ᱥᱟᱲᱟ, ᱟᱹᱰᱤ ᱫᱤᱱ ᱯᱚᱨᱮ ᱥᱩᱡᱳᱜᱽ ᱤᱧ ᱧᱟᱢ ᱠᱟᱜᱼᱟ᱾ ᱛᱮᱦᱮᱧ ᱫᱚ ᱡᱟᱦᱟᱸ ᱞᱮᱠᱟ ᱨᱮᱜᱮ ᱥᱟᱸᱜᱟᱛ ᱠᱩᱲᱤ ᱫᱩᱧ ᱯᱚᱴᱟᱭ ᱜᱮᱭᱟ᱾ ᱟᱹᱰᱤ ᱪᱚᱨᱚᱠ ᱠᱩᱲᱤ ᱫᱚ, ᱤᱧ ᱢᱟ ᱡᱤᱵᱚᱱ ᱨᱮ ᱱᱚᱝᱠᱟᱱ ᱠᱩᱲᱤ ᱵᱟᱹᱧ ᱧᱮᱞᱟᱱ ᱛᱟᱦᱮᱸᱫ᱾ ᱦᱟᱯᱮᱧ ᱪᱟᱞᱟᱣ ᱞᱮᱱ ᱜᱮ ᱢᱟᱨᱟᱝᱵᱟ ᱛᱟᱠᱚ ᱚᱲᱟᱜ, ᱟᱨ ᱥᱟᱸᱜᱟᱛ ᱠᱩᱲᱤ ᱫᱚ ᱛᱮᱦᱮᱧ ᱫᱚ ᱨᱚᱯᱚᱲ ᱠᱟᱛᱮᱫ ᱜᱤᱧ ᱛᱟᱦᱮᱱᱟ᱾ ᱤᱭᱟ, ᱱᱟᱥᱮ ᱫᱷᱟᱨᱟ ᱵᱚᱛᱚᱨ ᱦᱚᱸ ᱵᱩᱡᱷᱟᱹᱜ ᱠᱟᱱ ᱫᱚ, ᱩᱱᱤ ᱡᱩᱫᱤ ᱠᱚᱲᱵᱚᱜ ᱦᱟᱲᱟᱢᱮ ᱧᱟᱢᱤᱧᱟᱭ, ᱟᱨᱦᱚᱸ ᱵᱟᱨᱚ ᱨᱚᱠᱚᱢᱮ ᱨᱚᱦᱮᱫ ᱮᱜᱮᱨ ᱛᱮ ᱵᱟᱛᱟᱣ ᱦᱚᱪᱚᱭᱤᱧᱟᱭ ᱦᱟᱸᱜ᱾ ᱦᱟᱯᱮ ᱡᱟᱦᱟᱸ ᱟᱠᱟᱱ ᱜᱮ, ᱯᱭᱟᱨ ᱠᱤᱭᱟ ᱛᱚ ᱰᱚᱨᱱᱟ ᱠᱤᱭᱟ᱾ ᱦᱟᱯᱮᱧ ᱪᱟᱞᱟᱣ ᱞᱮᱱ ᱜᱮ, ᱨᱚᱯᱚᱲ ᱠᱟᱛᱮᱫ ᱜᱤᱧ ᱦᱤᱡᱩᱜᱼᱟ ᱥᱟᱸᱜᱟᱛ ᱠᱩᱲᱤ ᱥᱟᱞᱟᱜ ᱫᱚ᱾ ᱮ ᱦᱤᱞᱤ, ᱦᱤᱞᱤ, ᱚᱠᱟ ᱪᱟᱵᱟᱭᱮᱱᱟᱯᱮ ᱚᱲᱟᱜ ᱠᱚᱨᱮ ᱫᱚ? ᱤᱧᱤᱧ ᱦᱮᱡ ᱟᱠᱟᱱᱟ, ᱤᱧ, ᱦᱮᱸᱫᱮ, ᱦᱮᱸᱫᱮ᱾ ᱮ ᱫᱤ, ᱚᱠᱚᱭ ᱠᱚᱠᱚᱭ ᱡᱩᱜᱤ ᱪᱚᱝᱮ ᱦᱚᱦᱚᱭᱮᱫᱼᱟᱭ ᱫᱩᱣᱟᱹᱨ ᱴᱷᱮᱱ ᱠᱷᱚᱱ᱾ ᱪᱟᱣᱞᱮ ᱛᱟᱱᱟᱜ ᱮᱢ ᱦᱚᱴᱚ ᱟᱭ ᱢᱮ ᱫᱩ᱾ ᱫᱷᱟᱹᱴ ᱥᱟᱲᱟ, ᱠᱚᱠᱚᱭ ᱡᱩᱜᱤᱭᱟ ᱠᱚ ᱫᱚᱥ ᱠᱤᱫᱤᱧ ᱫᱚ᱾ ᱤᱧ ᱫᱚ ᱠᱚᱠᱚᱭ ᱡᱩᱜᱤ ᱫᱚ ᱵᱟᱝ ᱠᱟᱹᱱᱟᱹᱧ, ᱤᱧ ᱫᱚ ᱦᱮᱸᱫᱮ ᱠᱟᱹᱱᱟᱹᱧ, ᱦᱮᱸᱫᱮ᱾ ᱟᱹᱵᱤᱱ ᱫᱚ ᱚᱠᱚᱭ ᱵᱤᱱ ᱯᱟᱱᱛᱮ ᱠᱟᱱᱟ ᱟᱨ ᱪᱮᱫ ᱠᱷᱟᱹᱛᱤᱨ ᱱᱚᱰᱮ ᱫᱚᱵᱤᱱ ᱦᱮᱡ ᱟᱠᱟᱱᱟ? ᱦᱤᱞᱤ, ᱵᱟᱢ ᱧᱮᱞ ᱴᱷᱤᱠᱟᱹᱧ ᱠᱟᱱᱟ? ᱤᱧ ᱫᱚ ᱦᱮᱸᱫᱮ ᱠᱟᱹᱱᱟᱹᱧ᱾ ᱫᱟᱫᱟ ᱫᱚ ᱚᱲᱟᱜ ᱨᱮ ᱵᱟᱹᱱᱩᱜ ᱮᱛᱮ? ᱵᱟᱝᱟ, ᱩᱱᱤ ᱫᱚ ᱫᱚᱠᱟᱱ ᱥᱮᱱᱮ ᱥᱮᱱ ᱟᱠᱟᱱᱟᱭ᱾ ᱢᱮᱱᱠᱷᱟᱱ ᱟᱢᱟᱜ ᱩᱯᱨᱩᱢ ᱱᱤᱛᱚᱜ ᱫᱷᱟᱹᱵᱤᱡ ᱵᱟᱹᱧ ᱴᱷᱤᱠᱟᱹ ᱫᱟᱲᱮᱭᱟᱜᱼᱟ᱾ ᱥᱟᱹᱨᱤᱜᱮ, ᱟᱢ ᱫᱚᱢ ᱚᱠᱚᱭ ᱠᱟᱱᱟ? ᱟᱢ ᱢᱟ ᱛᱤᱥ ᱨᱮᱦᱚᱸ ᱵᱟᱹᱧ ᱧᱮᱞ ᱠᱟᱜ ᱢᱮᱭᱟ᱾ ᱤᱧ ᱫᱚ ᱦᱮᱸᱫᱮ ᱠᱟᱹᱱᱟᱹᱧ, ᱦᱮᱸᱫᱮ᱾ ᱟᱢ ᱫᱩᱧ ᱦᱤᱞᱤᱭᱟᱢᱟ ᱟᱨ ᱟᱢ ᱠᱷᱚᱡ ᱦᱩᱰᱤᱧᱤᱡ ᱫᱚ ᱥᱟᱸᱜᱟᱛ ᱠᱩᱲᱤ ᱦᱩᱭᱩᱜ ᱛᱤᱧᱟᱭ᱾ ᱤᱧ ᱢᱟ ᱱᱚᱣᱟ ᱟᱹᱛᱩ ᱨᱮ 6 ᱪᱟᱸᱫᱚ ᱜᱟᱱᱤᱧ ᱦᱩᱭᱱᱟ, ᱢᱮᱱᱠᱷᱟᱱ ᱟᱢ ᱢᱟ ᱛᱤᱥ ᱨᱮᱦᱚᱸ ᱵᱟᱹᱧ ᱧᱮᱞ ᱠᱟᱜ ᱢᱮᱭᱟ᱾ ᱥᱟᱹᱨᱤ ᱠᱟᱛᱷᱟᱢ ᱞᱟᱹᱭ ᱠᱮᱜᱼᱟ ᱦᱤᱞᱤ, ᱪᱤᱠᱟᱹᱛᱮᱢ ᱧᱮᱞᱤᱧᱟ? ᱤᱧ ᱫᱚ ᱟᱹᱛᱩ ᱨᱮᱫᱚ ᱵᱟᱹᱧ ᱛᱟᱦᱮᱱ ᱫᱚ᱾ ᱤᱧ ᱫᱚ ᱢᱟᱱᱮ ᱟᱹᱰᱤ ᱵᱟᱡᱟᱨ ᱫᱤᱥᱚᱢ ᱥᱮᱫ ᱨᱮ ᱛᱟᱦᱮᱸ ᱥᱟᱱᱟᱧᱟ ᱥᱮ, ᱚᱱᱟᱛᱮ ᱵᱟᱡᱟᱨ ᱥᱮᱱ ᱨᱮᱜᱤᱧ ᱛᱟᱦᱮᱱᱟ᱾ ᱟᱹᱛᱩ ᱠᱚᱨᱮ ᱫᱚ ᱡᱟᱹᱥᱛᱤ ᱵᱟᱹᱧ ᱛᱟᱦᱮᱸ ᱵᱟᱲᱟᱜᱼᱟ᱾ ᱵᱟᱯᱞᱟ ᱨᱮᱠᱚ ᱠᱷᱚᱵᱚᱨ ᱟᱹᱫᱤᱧ ᱛᱟᱦᱮᱸᱜᱼᱟ, ᱢᱮᱱᱠᱷᱟᱱ ᱪᱷᱩᱴᱤ ᱠᱚ ᱵᱟᱝ ᱛᱟᱦᱮᱸ ᱠᱟᱱᱛᱮ ᱵᱟᱹᱧ ᱦᱮᱡ ᱞᱮᱱᱟ, ᱚᱱᱟᱛᱮ ᱵᱟᱯᱮ ᱴᱷᱤᱠᱟᱹ ᱵᱟᱲᱟ ᱠᱟᱫᱤᱧᱟ᱾ ᱟᱫᱚ ᱟᱢ ᱫᱚ ᱱᱚᱰᱮ ᱫᱚ ᱪᱮᱫ ᱠᱷᱟᱹᱛᱤᱨᱮᱢ ᱦᱮᱡ ᱟᱠᱟᱱᱟ? ᱚᱱᱮ ᱛᱚ ᱦᱤᱞᱤ, ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱯᱟᱨᱟ ᱵᱟᱹᱧ ᱛᱟᱦᱮᱸ ᱠᱟᱱᱟ, ᱚᱱᱟᱛᱮ ᱟᱯᱮ ᱠᱚ ᱥᱟᱞᱟᱜ ᱧᱮᱯᱮᱞᱚᱜ ᱵᱟᱠᱷᱨᱟ ᱟᱹᱰᱤ ᱫᱤᱱ ᱠᱷᱚᱱᱤᱧ ᱟᱥᱟᱭᱮᱫ ᱛᱟᱦᱮᱸᱜᱼᱟ᱾ ᱛᱮᱦᱮᱧ ᱥᱩᱡᱳᱜᱽ ᱤᱧ ᱧᱟᱢ ᱠᱮᱜᱼᱟ᱾ ᱟᱹᱛᱩ ᱛᱤᱧ ᱦᱮᱡ ᱟᱠᱟᱱᱟ ᱡᱚᱠᱷᱚᱱ, ᱦᱟᱯᱮ ᱤᱧ ᱦᱤᱞᱤ ᱛᱟᱠᱚ ᱚᱲᱟᱜ ᱤᱧ ᱥᱮᱱ ᱧᱚᱜ ᱞᱮᱱ ᱜᱮ, ᱚᱱᱟᱛᱮ ᱠᱟᱹᱴᱤᱡ ᱤᱧ ᱦᱮᱡ ᱧᱚᱜ ᱮᱱᱟ᱾ ᱟᱪᱪᱷᱟ ᱦᱤᱞᱤ, ᱱᱩᱜᱼᱩ ᱱᱩᱭ ᱜᱮ ᱟᱢ ᱠᱷᱚᱡ ᱦᱩᱰᱤᱧᱤᱡ ᱫᱚ ᱵᱟ? ᱱᱩᱜᱼᱩ ᱱᱩᱭ ᱜᱮ ᱛᱚᱵᱮ ᱥᱟᱸᱜᱟᱛ ᱠᱩᱲᱤ ᱫᱚᱭ ᱦᱩᱭᱩᱜ ᱛᱤᱧᱟᱭ ᱵᱟ? ᱦᱳᱭ ᱦᱳᱭ, ᱩᱱᱤ ᱜᱮ ᱟᱢᱤᱡ ᱥᱟᱸᱜᱟᱛ ᱠᱩᱲᱤ ᱫᱚᱭ ᱦᱩᱭᱩᱜᱼᱟᱭ᱾ ᱢᱟ ᱟᱹᱵᱤᱱ ᱨᱚᱯᱚᱲ ᱦᱟᱛᱟᱲᱚᱜ ᱵᱤᱱ, ᱤᱧ ᱫᱚ ᱚᱲᱟᱜ ᱠᱚᱨᱮᱱᱟᱜ ᱠᱟᱹᱢᱤᱧ ᱧᱮᱞ ᱞᱮᱜᱮ᱾ ᱮ ᱥᱟᱸᱜᱟᱛ, ᱢᱟᱥᱮ ᱞᱟᱹᱭ ᱜᱚᱫ ᱢᱮ, ᱪᱮᱫ ᱛᱟᱢ ᱧᱩᱛᱩᱢ? ᱤᱧ ᱢᱟ ᱵᱟᱹᱧ ᱵᱟᱰᱟᱭ ᱠᱟᱜ ᱛᱟᱢᱟ ᱧᱩᱛᱩᱢ ᱦᱚᱸ᱾ ᱤᱧᱟᱜ ᱧᱩᱛᱩᱢ ᱫᱚ ᱵᱤᱨ ᱵᱟᱦᱟ ᱵᱷᱩᱴᱩᱜ ᱢᱟᱹᱞᱤᱱ ᱢᱟᱞᱟ ᱯᱚᱛᱟᱢ ᱠᱩᱸᱭᱰᱤ ᱢᱤᱨᱩ ᱡᱤᱭᱟᱹᱲ ᱡᱷᱟᱨᱱᱟ ᱴᱩᱰᱩ᱾ ᱟᱢ ᱫᱚ ᱥᱟᱸᱜᱟᱛ, ᱟᱢᱟᱜ ᱧᱩᱛᱩᱢᱮᱢ ᱞᱟᱹᱭ ᱠᱮᱜᱼᱟ ᱥᱮ ᱚᱠᱟ ᱠᱚᱨᱮᱱᱟᱜ ᱡᱟᱛᱨᱟ ᱯᱟᱹᱴᱤ ᱧᱩᱛᱩᱢᱮᱢ ᱞᱟᱹᱭ ᱠᱮᱜᱼᱟ? ᱵᱟᱝᱟ, ᱤᱧᱟᱹᱜ ᱧᱩᱛᱩᱢ ᱜᱮ, ᱤᱧ ᱜᱮ ᱱᱚᱝᱠᱟ ᱠᱚ ᱧᱩᱛᱩᱢ ᱠᱟᱹᱫᱤᱧᱟ᱾ ᱭᱟ, ᱟᱹᱰᱤ ᱡᱷᱟᱹᱞ ᱧᱩᱛᱩᱢ ᱛᱟᱭ ᱫᱚ, ᱱᱤᱛ ᱢᱟ ᱵᱟᱹᱧ ᱩᱭᱦᱟᱹᱨ ᱫᱟᱲᱮᱭᱟᱜᱼᱟ᱾ ᱟᱨ ᱢᱤᱫ ᱰᱚᱸᱰᱮᱠ ᱯᱚᱨᱮ ᱢᱤᱫᱴᱟᱝ ᱠᱷᱟᱛᱟᱧ ᱟᱹᱜᱩᱭᱟ, ᱚᱱᱟ ᱨᱤᱧ ᱚᱞ ᱤᱫᱤᱭᱟ᱾ ᱟᱨ ᱟᱢ ᱫᱚ ᱦᱮᱸᱫᱮ ᱫᱚ ᱚᱠᱚᱭ ᱧᱩᱛᱩᱢ ᱠᱮᱫ ᱢᱮᱭᱟ? ᱦᱮᱸᱫᱮ ᱧᱩᱛᱩᱢ ᱫᱚ ᱪᱮᱫᱟᱜ ᱮᱢ ᱫᱚᱦᱚ ᱠᱟᱜᱼᱟ? ᱪᱮᱫᱟᱜ ᱦᱮᱸᱫᱮ ᱫᱚ ᱵᱟᱹᱧ ᱧᱩᱛᱩᱢ ᱫᱟᱲᱮᱭᱟᱜᱼᱟ? ᱡᱩᱫᱤ ᱠᱟᱞᱟ ᱦᱚᱲ ᱠᱟᱞᱟ ᱠᱚ ᱧᱩᱛᱩᱢᱮ ᱠᱟᱱᱟ, ᱡᱩᱫᱤ ᱴᱮᱨᱟ ᱦᱚᱲ ᱴᱮᱨᱟ ᱠᱚ ᱧᱩᱛᱩᱢᱮ ᱠᱟᱱᱟ, ᱡᱩᱫᱤ ᱠᱟᱬᱟ ᱦᱚᱲ ᱠᱟᱬᱟ ᱠᱚ ᱧᱩᱛᱩᱢᱮ ᱠᱟᱱᱟ, ᱟᱨ ᱡᱩᱫᱤ ᱵᱟᱝᱨᱟ ᱦᱚᱲ ᱵᱟᱝᱨᱟ ᱠᱚ ᱧᱩᱛᱩᱢᱮ ᱠᱟᱱᱟ, ᱤᱧ ᱛᱚᱵᱮ ᱦᱮᱸᱫᱮ ᱜᱤᱭᱟᱹᱧ, ᱦᱮᱸᱫᱮ ᱪᱮᱫᱟᱜ ᱵᱟᱹᱧ ᱧᱩᱛᱩᱢ ᱫᱟᱲᱮᱭᱟᱜᱼᱟ? ᱡᱚᱵᱟᱵ ᱤᱢᱟᱹᱧ ᱢᱮ ᱥᱟᱸᱜᱟᱛ, ᱡᱚᱵᱟᱵ ᱤᱢᱟᱹᱧ ᱢᱮ᱾ ᱞᱟᱹᱭ ᱢᱮ ᱥᱟᱸᱜᱟᱛ, ᱞᱟᱹᱭ ᱢᱮ, ᱤᱧ ᱪᱮᱫ ᱦᱮᱸᱫᱮ ᱵᱟᱹᱧ ᱧᱩᱛᱩᱢ ᱫᱟᱲᱮᱭᱟᱜᱼᱟ? ᱦᱳᱭ, ᱟᱫᱚᱢ ᱧᱩᱛᱩᱢ ᱟᱠᱟᱱ ᱠᱷᱟᱱ ᱵᱮᱥ ᱟᱠᱟᱱᱟ᱾ ᱡᱟᱛᱨᱟ ᱦᱚᱲ ᱞᱮᱠᱟ ᱫᱚ ᱪᱮᱫᱟᱜ ᱰᱟᱭᱞᱚᱜ ᱠᱚᱫᱚᱢ ᱢᱟᱨᱟᱣᱟᱹᱧ ᱠᱟᱱᱟ? ᱟᱫᱚ ᱥᱟᱸᱜᱟᱛ, ᱛᱮᱦᱮᱧ ᱠᱷᱚᱱ ᱫᱚ ᱤᱧ ᱥᱟᱞᱟᱜ ᱡᱟᱭᱡᱩᱜᱽ ᱡᱤᱵᱚᱱᱮᱢ ᱨᱚᱯᱚᱲᱟ ᱥᱮ ᱟᱛᱨᱟ ᱢᱟᱛᱨᱟ ᱨᱚᱯᱚᱲ ᱠᱟᱛᱮ ᱮᱢ ᱫᱟᱹᱲ ᱵᱟᱹᱜᱤ ᱦᱚᱴᱚᱣᱟᱹᱧᱟ? ᱦᱟᱯᱮ ᱥᱮ, ᱩᱱᱟᱹᱜ ᱢᱟᱲᱟᱝ ᱥᱮᱫ ᱫᱚ ᱪᱮᱫᱟᱜ ᱮᱢ ᱵᱷᱟᱹᱵᱤᱭᱮᱜᱼᱟ? ᱛᱮᱦᱮᱧ ᱩᱛᱟᱹᱨ ᱞᱟᱝ ᱮᱛᱚᱦᱚᱵ ᱠᱟᱜᱼᱟ ᱨᱚᱯᱚᱲ᱾ ᱢᱟᱲᱟᱝ ᱥᱮᱫ ᱪᱮᱫ ᱪᱤᱠᱟᱹᱜ ᱠᱟᱱᱟ, ᱧᱮᱞ ᱧᱚᱜᱽ ᱢᱮ᱾ ᱦᱳᱭ, ᱚᱱᱟ ᱦᱚᱸ ᱥᱟᱹᱨᱤ ᱠᱟᱛᱷᱟ ᱜᱮ᱾ ᱟᱢ ᱧᱮᱞ ᱛᱤᱧ ᱯᱷᱟᱹᱱᱴᱤᱞ ᱦᱮᱡ ᱟᱠᱟᱱᱟ ᱫᱷᱟᱣᱲᱟ ᱫᱷᱟᱣᱲᱤ ᱠᱟᱛᱮᱫ ᱟᱢᱟᱜ ᱢᱮᱞᱟᱝᱠᱤ ᱪᱮᱛᱟᱱ ᱛᱮ᱾ ᱪᱮᱫ ᱢᱮᱞᱟᱝᱠᱤ ᱠᱚᱢ ᱞᱟᱹᱭᱮᱜᱼᱟ? ᱤᱧ ᱫᱚ ᱟᱢᱟᱜ ᱠᱟᱛᱷᱟ ᱫᱚ ᱪᱮᱫ ᱦᱚᱸ ᱵᱟᱹᱧ ᱵᱩᱡᱷᱟᱹᱣᱮᱜᱼᱟ᱾ ᱡᱟᱛᱨᱟ ᱰᱟᱭᱞᱚᱜ ᱱᱚᱰᱮᱢ ᱢᱟᱨᱟᱣᱟᱹᱧ ᱠᱟᱱᱟ ᱵᱟ? ᱡᱟᱛᱨᱟ ᱰᱟᱭᱞᱚᱜ ᱫᱚ ᱵᱟᱝᱟ ᱥᱟᱸᱜᱟᱛ, ᱤᱧ ᱫᱚ ᱤᱧᱟᱹᱜ ᱢᱚᱱᱮ ᱨᱮᱱᱟᱜ ᱠᱟᱛᱷᱟᱧ ᱞᱟᱹᱭᱮᱜᱼᱟ᱾ ᱟᱢ ᱜᱮ ᱤᱧᱤᱡ ᱡᱤᱣᱤ ᱡᱩᱨᱤ, ᱤᱧ ᱜᱮ ᱟᱢᱤᱡ ᱥᱟᱥᱟᱝ ᱨᱤᱫ ᱫᱷᱤᱨᱤ᱾ ᱡᱟᱦᱟᱸ ᱞᱮᱠᱟ ᱤᱡ ᱵᱮᱜᱚᱨ ᱨᱚ ᱵᱮᱥ ᱜᱮ ᱵᱟᱭ ᱵᱩᱡᱷᱟᱹᱣᱟᱭ, ᱚᱱᱠᱟ ᱜᱮ ᱟᱢ ᱵᱮᱜᱚᱨ ᱤᱧ ᱵᱮᱥ ᱜᱮ ᱵᱟᱹᱧ ᱵᱩᱡᱷᱟᱹᱣᱟ᱾ ᱵᱷᱟᱜ, ᱟᱢ ᱫᱚ ᱛᱮᱦᱮᱧ ᱜᱮᱢ ᱧᱮᱯᱮᱞᱮᱱᱟ, ᱛᱮᱦᱮᱧ ᱜᱮ ᱦᱟᱱᱟ ᱱᱟᱣᱟ ᱠᱟᱛᱷᱟᱢ ᱞᱟᱹᱭᱮᱜᱼᱟ᱾ ᱤᱧ ᱫᱚ ᱵᱟᱹᱧ ᱨᱚᱯᱚᱲᱟ, ᱥᱟᱸᱜᱟᱛ ᱦᱚᱸ ᱵᱟᱹᱧ ᱦᱚᱦᱚᱣᱟᱢᱟ᱾ ᱦᱟᱯᱮ, ᱦᱟᱯᱮ, ᱦᱟᱯᱮ ᱥᱟᱸᱜᱟᱛ, ᱥᱟᱸᱜᱟᱛ ᱥᱟᱹᱜᱟᱹᱭ ᱛᱚᱯᱟᱜ ᱠᱟᱛᱮ ᱛᱤᱱᱟᱹᱜ ᱥᱟᱺᱜᱤᱧᱮᱢ ᱥᱮᱱᱚᱜᱼᱟ? ᱪᱮᱫᱟᱜ ᱥᱮ ᱜᱚᱲᱚᱢ ᱥᱟᱹᱜᱟᱹᱭ ᱫᱚ ᱥᱚᱲᱚᱢᱟ ᱟᱨ ᱥᱟᱸᱜᱟᱛ ᱥᱟᱹᱜᱟᱹᱭ ᱫᱚ ᱵᱟᱵᱟᱛᱟ᱾ ᱮ ᱵᱟᱹᱦᱩ, ᱚᱲᱟᱜ ᱵᱷᱤᱛᱤᱨ ᱨᱮᱫᱚ ᱚᱠᱚᱭ ᱠᱚᱲᱟ ᱩᱱᱟᱹᱜ ᱡᱳᱨ ᱫᱚᱭ ᱵᱚᱠᱚᱨ ᱵᱚᱠᱚᱨᱚᱜ ᱠᱟᱱᱟᱭ? ᱮ ᱵᱟᱯ ᱨᱮ ᱥᱟᱸᱜᱟᱛ, ᱦᱟᱲᱟᱢᱮ ᱥᱮᱴᱮᱨᱱᱟᱭ, ᱤᱧ ᱫᱩᱧ ᱥᱮᱱ ᱞᱮᱱ ᱜᱮ, ᱦᱟᱯᱮ, ᱦᱟᱯᱮ᱾ ᱥᱟᱸᱜᱟᱛ, ᱟᱢ ᱢᱟᱢ ᱢᱮᱱᱮᱫ ᱛᱟᱦᱮᱸᱜᱼᱟ ᱫᱤᱱ ᱜᱮᱢ ᱦᱤᱡᱩᱜ ᱛᱟᱦᱮᱸᱜᱼᱟ ᱱᱚᱰᱮ, ᱟᱫᱚ ᱛᱮᱦᱮᱧ ᱫᱚ ᱪᱮᱫᱟᱜ ᱮᱢ ᱵᱚᱛᱚᱨᱚᱜ ᱠᱟᱱᱟ ᱦᱟᱲᱟᱢ ᱧᱮᱞ ᱛᱮᱫᱚ? ᱟᱢ ᱫᱚ ᱥᱟᱸᱜᱟᱛ ᱱᱟᱣᱟ ᱦᱚᱲ ᱠᱟᱱᱟᱢ, ᱪᱮᱫ ᱦᱚᱸ ᱵᱟᱢ ᱵᱟᱲᱟᱭᱟ᱾ ᱦᱟᱲᱟᱢᱮ ᱚᱠᱟ ᱞᱮᱠᱟᱱᱟᱭ, ᱚᱱᱟ ᱫᱚ ᱤᱧ ᱜᱮ ᱵᱮᱥ ᱴᱷᱤᱠᱤᱧ ᱵᱟᱲᱟᱭᱟ᱾ ᱦᱟᱯᱮ, ᱤᱧ ᱫᱩᱧ ᱥᱮᱱ ᱞᱮᱱ ᱜᱮ᱾ ᱮᱭᱟ ᱦᱮᱸᱫᱮ, ᱟᱢ ᱫᱚ ᱟᱞᱮ ᱚᱲᱟᱜ ᱨᱮᱫᱚᱢ ᱪᱤᱠᱟᱹᱭᱮᱜᱼᱟ? ᱦᱮᱸᱭᱟ, ᱟᱞᱮ ᱚᱲᱟᱜ ᱨᱮᱫᱚᱢ ᱪᱤᱠᱟᱹᱭᱮᱜᱼᱟ, ᱥᱟᱲᱟ ᱵᱚᱫᱢᱟᱥ? ᱪᱮᱫ ᱮᱢ ᱪᱤᱠᱟᱹᱭᱮᱜᱼᱟ ᱱᱚᱰᱮ? ᱢᱟᱨᱟᱝᱵᱟ, ᱠᱟᱹᱴᱤᱡ ᱞᱟᱹᱠᱛᱤ ᱨᱮᱱᱟᱜ ᱜᱤᱧ ᱦᱮᱡ ᱞᱮᱱᱟ᱾ ᱤᱧ ᱟᱭᱳᱭ ᱵᱷᱮᱡᱟ ᱞᱤᱫᱤᱧᱟᱭ, ᱢᱮᱱᱮᱜᱼᱟᱭ ᱵᱩᱞᱩᱝ ᱵᱟᱹᱱᱩᱜ ᱠᱟᱜᱼᱟ, ᱫᱩ ᱢᱟᱨᱟᱝᱵᱟ ᱛᱟᱠᱚ ᱚᱲᱟᱜ ᱠᱷᱚᱱ ᱵᱩᱞᱩᱝ ᱩᱫᱷᱟᱹᱨ ᱟᱹᱜᱩᱭ ᱢᱮ᱾ ᱮᱭᱟ ᱦᱮᱸᱫᱮ, ᱟᱢ ᱢᱟ ᱡᱤᱵᱚᱱ ᱨᱮ ᱟᱞᱮ ᱚᱲᱟᱜ ᱢᱟ ᱵᱟᱢ ᱦᱮᱡ ᱟᱠᱟᱱᱟ ᱛᱤᱥ ᱨᱮᱦᱚᱸ, ᱱᱚᱣᱟ ᱦᱚᱨ ᱛᱮᱦᱚᱸ ᱛᱤᱥ ᱨᱮᱦᱚᱸ ᱵᱟᱢ ᱥᱮᱱ ᱵᱟᱲᱟᱜᱼᱟ᱾ ᱪᱤᱠᱟᱹᱛᱮᱭᱟ ᱱᱚᱰᱮ ᱫᱚᱢ ᱦᱮᱡ ᱟᱠᱟᱱ ᱛᱮ ᱚᱲᱟᱜ ᱵᱷᱤᱛᱤᱨ ᱨᱮᱢ ᱵᱚᱞᱚ ᱟᱠᱟᱱ ᱛᱮᱢ ᱫᱩᱲᱩᱵ ᱟᱠᱟᱱᱟ? ᱢᱟᱥᱮ ᱞᱟᱹᱭ ᱜᱚᱫ ᱢᱮ᱾ ᱟᱢ ᱡᱷᱚᱛᱚ ᱮᱲᱮ ᱠᱟᱛᱷᱟᱢ ᱞᱟᱹᱭᱮᱜᱼᱟ᱾ ᱟᱢᱟᱜ ᱠᱟᱛᱷᱟ ᱫᱚ ᱵᱮᱥ ᱴᱷᱤᱠᱤᱧ ᱵᱟᱰᱟᱭᱟ᱾ ᱵᱩᱞᱩᱝ ᱤᱫᱤ ᱠᱚᱫᱚ ᱵᱟᱠᱚ ᱵᱷᱮᱡᱟ ᱠᱟᱜ ᱢᱮᱭᱟ᱾ ᱧᱮᱞᱟᱢ, ᱟᱢ ᱟᱭᱳᱧ ᱠᱩᱞᱤᱭᱮᱭᱟ ᱪᱟᱞᱟᱣ ᱠᱟᱛᱮᱫ, ᱵᱩᱞᱩᱝ ᱤᱫᱤ ᱠᱚ ᱵᱷᱮᱡᱟ ᱠᱟᱜ ᱢᱮᱭᱟ ᱥᱮ ᱵᱟᱝᱟ᱾ ᱵᱟᱝᱟ ᱢᱟᱨᱟᱝ ᱵᱟ, ᱪᱮᱫᱟᱜ ᱵᱤᱱ ᱦᱟᱨᱠᱮᱛᱚᱜᱼᱟ? ᱦᱟᱲᱟᱢ ᱦᱚᱲ ᱠᱟᱱᱟ ᱵᱤᱱ, ᱵᱟᱹᱵᱤᱱ ᱛᱟᱲᱟᱢ ᱫᱟᱲᱮᱭᱟᱜᱼᱟ᱾ ᱟᱞᱮ ᱚᱲᱟᱜ ᱫᱚ ᱟᱞᱚ ᱵᱤᱱ ᱥᱮᱱᱚᱜᱼᱟ, ᱤᱧ ᱜᱤᱧ ᱨᱩᱣᱟᱹᱲ ᱡᱚᱝᱟᱜ ᱠᱟᱱᱟ᱾ ᱫᱩ ᱞᱚᱜᱚᱱ ᱥᱮᱱᱚᱜ ᱢᱮ, ᱟᱨ ᱵᱟᱝᱠᱷᱟᱱ ᱫᱚ ᱠᱟᱹᱲᱯᱩ ᱴᱷᱮᱸᱜᱟᱧ ᱚᱰᱚᱠᱟ ᱦᱟᱸᱜ, ᱵᱩᱡᱷᱟᱹᱣ ᱠᱮᱜᱼᱟᱢ?